ᱧᱮᱞᱤᱧ ᱢᱮᱭᱟ, ᱛᱤᱱᱟᱹᱜ ᱡᱷᱟᱹᱞᱤᱧ ᱫᱚᱱ ᱫᱟᱲᱮᱭᱟᱜ ᱠᱟᱱᱟ, ᱩᱱᱟᱹᱜ ᱡᱷᱟᱹᱞᱤᱧ ᱪᱟᱯᱟᱫᱮᱜᱼᱟ᱾ ᱧᱮᱞ ᱢᱮ, ᱱᱚᱜᱼᱚ ᱱᱚᱸᱰᱮᱧ ᱫᱚᱱ ᱜᱚᱫ ᱠᱟᱜᱼᱟ, ᱩᱱᱟᱹᱜ ᱡᱷᱟᱹᱞ᱾ ᱤᱧ ᱦᱚᱸ ᱩᱱᱟᱹᱜ ᱡᱷᱟᱹᱞᱤᱧ ᱪᱟᱯᱟᱫ ᱫᱟᱲᱮᱭᱟᱜᱼᱟ, ᱫᱚᱱ ᱫᱟᱲᱮᱭᱟᱜᱼᱟ, ᱧᱮᱞ ᱢᱮ, ᱪᱟᱯᱟᱫ ᱠᱮᱜᱼᱟ᱾ ᱧᱮᱞᱤᱧ ᱢᱮᱭᱟ, ᱛᱤᱱᱟᱹᱜ ᱡᱷᱟᱹᱞᱤᱧ ᱫᱚᱱᱮᱜᱼᱟ᱾ ᱳᱦ, ᱛᱤᱱᱟᱹᱜ ᱡᱷᱟᱹᱞ ᱪᱮᱫ ᱫᱚᱱ ᱫᱟᱲᱮᱭᱟᱜᱼᱟ? ᱤᱧ ᱩᱱᱟᱹᱜ ᱫᱚ ᱵᱟᱢ ᱫᱚᱱ ᱫᱟᱲᱮᱭᱟᱜᱼᱟ᱾ ᱭᱟ! ᱤᱧ ᱦᱚᱧ ᱫᱚᱱᱮᱜᱼᱟ, ᱛᱤᱱ ᱡᱷᱟᱹᱞ ᱧᱮᱞᱤᱧ ᱢᱮ᱾ ᱚᱱᱮ ᱚᱸᱰᱮᱢ ᱫᱚᱱ ᱟᱠᱟᱜᱼᱟ᱾ ᱭᱟ, ᱴᱤᱥ᱾ ᱮ ᱞᱮᱲᱟ, ᱵᱟᱹᱧ ᱵᱮᱠᱟ ᱫᱟᱲᱮᱭᱟᱜ ᱢᱮᱭᱟ᱾ ᱚ, ᱤᱧ ᱠᱷᱚᱱ ᱫᱚ ᱠᱷᱟᱹᱴᱩ ᱜᱮ᱾ ᱡᱟᱢᱤᱧ ᱫᱚᱱ, ᱟᱹᱰᱤ ᱡᱤᱨᱟᱯᱷᱤᱧ ᱤᱡᱮ ᱱᱟᱜ, ᱧᱮᱞᱤᱧ ᱢᱮ᱾ ᱚᱠᱟᱨᱮ ᱦᱮᱡ ᱥᱚᱜ ᱠᱟᱱᱟᱭᱟ? ᱩᱱᱤᱭᱟ, ᱚᱱᱟ ᱥᱩᱨ ᱜᱮ᱾ ᱤᱧ ᱨᱮ ᱚᱠᱚᱭ ᱦᱮᱡ ᱠᱮᱜᱼᱟ ᱤᱧ ᱥᱩᱨ ᱜᱮ ᱩᱱᱤ ᱫᱚ? ᱦᱟᱹᱱᱤ, ᱦᱟᱹᱱᱤ ᱤᱫᱤ ᱠᱚ᱾ ᱮᱭ ᱥᱟᱞᱟᱭ ᱤᱫᱤ ᱠᱮᱜᱼᱟ ᱮᱠᱫᱚᱢ᱾ ᱪᱚᱞᱚ ᱢᱟᱭᱟ᱾ ᱤᱡᱮ ᱪᱚᱴ ᱠᱷᱚᱱ ᱵᱟ᱾ ᱧᱮᱞᱤᱧ ᱢᱮ ᱫᱟᱨᱩᱲ ᱠᱟᱱᱟ᱾ ᱭᱟ, ᱵᱟᱡᱟᱜ ᱱᱚ, ᱦᱚᱸᱭ ᱛᱚᱛᱠᱟᱨ ᱵᱟᱡᱟᱣ ᱠᱟᱱᱟᱧ ᱜᱮᱭᱟᱱ᱾ ᱚᱠᱚᱭ ᱫᱟᱨᱩᱲ ᱠᱤᱫᱤᱧᱟ? ᱮᱵᱮ ᱪᱩᱛᱤ, ᱡᱟᱭᱜᱟ ᱵᱟᱢ ᱧᱟᱢ ᱞᱮᱫᱟ, ᱫᱟᱨᱮᱢ ᱦᱤᱡᱩᱜ ᱫᱚ᱾ ᱤᱧᱟᱹᱜ ᱦᱟᱨᱛᱟ ᱨᱮᱱᱟᱜ ᱵᱟᱱᱫᱩᱠ ᱛᱮ AK-47 ᱛᱤᱧ ᱮᱢᱟᱵᱤᱱ ᱠᱟᱱᱟ ᱱᱟ, ᱤᱧ ᱜᱮᱭᱟᱱ ᱱᱟ᱾ ᱭᱟ, ᱜᱮᱭᱟᱱ᱾ ᱟᱨ ᱦᱚᱲ ᱵᱟᱡᱟᱣ ᱠᱟᱱ ᱜᱮᱭᱟᱱ ᱢᱟ ᱥᱟᱢᱚ᱾